ᱛᱮᱢ ᱯᱟᱹᱨᱪᱤ᱾ ᱟᱨ ᱡᱟᱦᱟᱸ ᱨᱮᱜᱮᱢ ᱵᱷᱳᱴ᱾ ᱨᱩᱛᱷᱤᱭᱟᱢ ᱵᱟᱢ ᱵᱷᱳᱴ ᱠᱷᱟᱡ ᱟᱞᱚᱢ ᱵᱷᱳᱴᱟ᱾ ᱤᱧ ᱵᱷᱳᱴᱟ ᱩᱵᱟᱹᱞ ᱵᱟᱦᱟ ᱨᱮᱜᱮ᱾ ᱢᱳᱫᱤ, ᱢᱳᱫᱤ, ᱡᱚᱭ ᱥᱨᱤ ᱨᱟᱢ᱾ ᱱᱩᱭ ᱵᱟᱵᱟ ᱦᱚᱲ ᱦᱚᱸ ᱮᱱᱟᱱ ᱨᱮ ᱵᱟᱡᱟᱨ ᱨᱮ ᱪᱟᱞᱟᱣ ᱠᱟᱱᱟ, ᱱᱤᱛ ᱦᱚᱸ ᱵᱟᱭ ᱦᱮᱡ ᱟᱠᱟᱱᱟ᱾ ᱢᱟᱥᱮ ᱵᱷᱟᱞᱟ, ᱛᱤᱨ ᱪᱚᱭ ᱦᱤᱡᱩᱜ, ᱛᱤᱨ ᱪᱚ ᱵᱟᱝ᱾ ᱩᱱᱠᱩ ᱫᱮᱵᱤ ᱟᱭᱳ ᱵᱟᱵᱟ ᱛᱟᱠᱚ ᱢᱟ ᱮᱱᱟᱱ ᱨᱮᱠᱚ ᱦᱮᱡ ᱮᱱᱟ, ᱟᱨ ᱱᱩᱭ ᱫᱚ ᱪᱮᱫ ᱮ ᱪᱤᱠᱟᱹᱭᱮᱫᱟ ᱩᱱᱟᱹᱜ ᱜᱷᱟᱹᱲᱤᱡ ᱫᱚ? ᱱᱩᱠᱩ ᱵᱟᱵᱟ ᱦᱚᱲ ᱦᱚᱸ ᱚᱦᱚᱜᱮᱢ ᱵᱤᱥᱟᱹᱥ ᱞᱮᱭᱟ᱾ ᱡᱟᱦᱟᱱᱟᱜ ᱟᱹᱜᱩᱢ ᱢᱮᱛᱟᱭᱟ, ᱥᱚᱢᱚᱭ ᱨᱮ ᱟᱹᱜᱩ ᱜᱮ ᱵᱟᱭ ᱟᱹᱜᱩ ᱟᱢᱟ᱾ ᱟᱹᱰᱤᱢ ᱵᱤᱞᱚᱢᱮᱱ ᱫᱚ ᱜᱚ᱾ ᱦᱳᱭ ᱜᱚ, ᱵᱤᱞᱚᱢ ᱠᱤᱫᱟᱹᱧ᱾ ᱦᱤᱡᱩᱜ ᱦᱤᱡᱩᱜ ᱛᱮ ᱥᱟᱭᱠᱮᱞ ᱞᱤᱠ ᱮᱱ ᱛᱤᱧᱟᱹ᱾ ᱟᱫᱚ ᱢᱤᱥᱛᱨᱤ ᱴᱷᱮᱱ ᱫᱚᱦᱚ ᱦᱚᱴᱚ ᱠᱟᱫᱟ᱾ ᱤᱱᱟᱹ ᱛᱟᱭᱚᱢ ᱥᱚᱢᱚᱭ ᱵᱟᱭ ᱧᱟᱯᱟᱢ ᱠᱮᱫᱮᱭᱟ᱾ ᱩᱱᱤ ᱛᱟᱹᱞᱤᱧ ᱜᱟᱞᱢᱟᱨᱟᱣ ᱛᱮᱞᱤᱧ ᱵᱤᱞᱚᱢ ᱠᱮᱜᱼᱟ᱾ ᱟᱫᱚ ᱩᱱᱟᱹᱜ ᱜᱷᱟᱹᱲᱤᱡ ᱫᱚ ᱪᱮᱫ ᱵᱮᱱ ᱜᱟᱞᱢᱟᱨᱟᱜ ᱠᱟᱱ ᱛᱟᱦᱮᱱᱟ? ᱱᱚᱜᱼᱚᱭ ᱱᱮ ᱥᱟᱵ ᱞᱮᱢ, ᱞᱟᱹᱭᱟᱢ ᱠᱟᱹᱱᱟᱹᱧ᱾ ᱟᱯᱮ ᱵᱟᱵᱟ ᱦᱚᱲ ᱢᱟ ᱪᱮᱫ ᱠᱚᱪᱚ ᱯᱮ ᱜᱟᱞᱢᱟᱨᱟᱜ, ᱚᱲᱟᱜ ᱫᱩᱣᱟᱹᱨ ᱦᱚᱸ ᱵᱟᱯᱮ ᱫᱤᱥᱟᱹᱭᱟ᱾ ᱛᱤᱨᱤᱧ ᱩᱛᱩᱭᱟ ᱢᱟᱥᱮ? ᱮ ᱜᱚ, ᱚᱱᱠᱟᱱ ᱠᱟᱛᱷᱟ ᱫᱚ ᱵᱟᱝ ᱠᱟᱱᱟ᱾ ᱵᱟᱢ ᱵᱟᱲᱟᱭᱟ ᱵᱷᱳᱴ ᱥᱮᱴᱮᱨᱚᱜ ᱠᱟᱱᱟ? ᱮ ᱜᱚ, ᱤᱭᱩᱴᱩᱵᱽ ᱠᱚᱨᱮ ᱢᱟᱧ ᱧᱮᱞᱮᱫ ᱠᱟᱱ ᱵᱷᱳᱴ ᱦᱩᱭᱩᱜ ᱠᱟᱱᱟ, ᱵᱷᱳᱴ ᱦᱩᱭᱩᱜ ᱠᱟᱱᱟ᱾ ᱩᱠᱩᱨ, ᱟᱵᱚ ᱥᱮᱫ ᱫᱚ ᱛᱤᱥ ᱦᱩᱭᱩᱜᱼᱟ? ᱮ ᱜᱚ, ᱮᱴᱟᱜ ᱮᱴᱟᱜ ᱡᱟᱭᱜᱟ ᱨᱮᱫᱚ ᱞᱟᱦᱟ ᱠᱷᱚᱱ ᱜᱮ ᱮᱦᱚᱵ ᱟᱠᱟᱱᱟ, ᱢᱮᱱᱠᱷᱟᱱ ᱟᱵᱚ ᱡᱟᱢᱛᱟᱲᱟ ᱫᱩᱢᱠᱟ ᱫᱤᱥᱚᱢ ᱨᱮᱫᱚ 1 ᱡᱩᱱ ᱦᱤᱞᱳᱜ ᱦᱟᱸᱜ ᱦᱩᱭᱩᱜᱼᱟ᱾ ᱮ ᱜᱚ, ᱚᱱᱟ ᱠᱚᱢᱟ ᱴᱷᱤᱠ ᱜᱮᱭᱟ, ᱢᱮᱱᱠᱷᱟᱱ ᱱᱮᱥ ᱫᱚ ᱚᱠᱚᱭ ᱵᱚᱱ ᱵᱷᱳᱴᱟᱭᱟ? ᱟᱨ ᱚᱠᱚᱭ ᱵᱚᱱ ᱮᱢᱟᱭᱟ? ᱡᱟᱦᱟᱸᱭ ᱯᱚᱭᱥᱟ ᱴᱟᱠᱟ ᱠᱚ ᱮᱢᱟ ᱵᱚᱱᱟ, ᱩᱱᱠᱩ ᱜᱮᱵᱚᱱ ᱮᱢᱟ ᱠᱚᱣᱟ᱾ ᱮ ᱜᱚ, ᱩᱱᱤ ᱟᱝᱜᱟᱱᱵᱟᱲᱤ ᱫᱤᱫᱤᱭ ᱢᱮᱱᱮᱫ ᱛᱟᱦᱮᱱᱟ, ᱴᱟᱠᱟ ᱯᱚᱭᱥᱟ ᱛᱮᱫᱚ ᱵᱷᱳᱴ ᱫᱚ ᱵᱟᱵᱚᱱ ᱟᱹᱠᱷᱨᱤᱧᱟ᱾ ᱚᱱᱟ ᱢᱟᱠᱚ ᱴᱷᱤᱠ ᱜᱮ ᱢᱮᱱᱮᱫ ᱠᱟᱱᱟ, ᱴᱟᱠᱟ ᱯᱚᱭᱥᱟ ᱫᱚ ᱵᱷᱳᱴ ᱫᱚ ᱵᱟᱝ ᱟᱹᱠᱷᱨᱤᱧ ᱞᱟᱹᱠᱛᱤ ᱠᱟᱱᱟ᱾ ᱢᱮᱱᱠᱷᱟᱱ ᱡᱟᱦᱟᱸᱭ ᱴᱟᱠᱟ ᱯᱚᱭᱥᱟᱭ ᱮᱢᱟ ᱵᱚᱱᱟ, ᱩᱱᱤ ᱡᱩᱫᱤ ᱵᱷᱳᱴ ᱵᱟᱵᱚᱱ ᱮᱢᱟᱭᱟ, ᱛᱚ ᱚᱠᱚᱭ ᱵᱚᱱ ᱮᱢᱟᱭᱟ? ᱮ ᱜᱚ, ᱡᱟᱦᱟᱸᱭ ᱵᱷᱳᱴ ᱵᱟᱠᱷᱨᱟ ᱛᱮ ᱯᱚᱭᱥᱟ ᱠᱚ ᱮᱢᱟᱵᱚᱱ ᱠᱟᱱᱟ, ᱚᱱᱟ 100-200 ᱴᱟᱠᱟ ᱛᱮᱫᱚ ᱟᱵᱚᱣᱟᱜ ᱞᱟᱦᱟᱱᱛᱤ ᱫᱚ ᱵᱟᱝ ᱦᱩᱭ ᱫᱟᱲᱮᱭᱟᱜᱼᱟ᱾ ᱮᱱᱠᱷᱟᱱ ᱛᱚᱵᱮ ᱚᱠᱚᱭ ᱵᱷᱳᱴ ᱵᱚᱱ ᱮᱢᱟᱭ ᱠᱷᱟᱱ ᱟᱵᱚᱣᱟᱜ ᱫᱚ ᱞᱟᱦᱟᱱᱛᱤ ᱦᱩᱭᱩᱜᱼᱟ ᱜᱚ? ᱩᱱᱤ ᱫᱤᱫᱤ ᱢᱮᱱᱮᱫ ᱛᱟᱦᱮᱱᱟ, ᱡᱟᱦᱟᱸᱭ ᱱᱮᱛᱟ ᱜᱮ ᱟᱵᱚ ᱞᱟᱹᱜᱤᱫ ᱢᱚᱡᱽ ᱥᱠᱩᱞ ᱟᱨ ᱦᱚᱥᱯᱤᱴᱟᱞ ᱨᱮᱱᱟᱜ ᱠᱚ ᱵᱮᱵᱚᱥᱛᱷᱟᱭᱟ ᱟᱨ ᱚᱲᱟᱜ ᱟᱨ ᱨᱳᱡᱽᱜᱟᱨ ᱠᱚ ᱮᱢᱟᱵᱚᱱᱟ, ᱩᱱᱠᱩ ᱜᱮ ᱵᱷᱳᱴ ᱫᱚᱵᱚᱱ ᱮᱢᱟᱣᱟᱠᱚᱣᱟ᱾ ᱚᱱᱟ ᱢᱟ ᱴᱷᱤᱠ ᱠᱟᱛᱷᱟ ᱜᱮ ᱢᱮᱱᱮᱫ ᱠᱟᱱᱟ ᱜᱚ, ᱢᱮᱱᱠᱷᱟᱱ ᱚᱠᱚᱭᱴᱟᱜ ᱱᱮᱛᱟ ᱚᱱᱠᱟ ᱠᱚ ᱠᱟᱹᱢᱤᱭᱮᱫᱼᱟ? ᱡᱟᱦᱟᱸᱭ ᱱᱮᱛᱟ ᱢᱤᱫ ᱫᱚᱢ ᱠᱚ ᱡᱤᱛᱟᱹᱜᱼᱟ ᱟᱨ ᱛᱟᱭᱚᱢ ᱛᱮᱫᱚ ᱠᱚᱭᱚᱜ ᱦᱚᱸ ᱵᱟᱠᱚ ᱠᱚᱭᱚᱜ ᱨᱩᱣᱟᱹᱲ ᱟᱢᱟ᱾ ᱚᱱᱠᱟ ᱢᱟ ᱜᱚ ᱟᱵᱚ ᱟᱹᱫᱤᱵᱟᱹᱥᱤ ᱟᱹᱰᱤᱜᱟᱱ ᱞᱟᱹᱠᱛᱤ ᱟᱵᱚᱱ ᱠᱟᱱᱟ᱾ ᱥᱟᱨᱱᱟ ᱫᱷᱚᱨᱚᱢ ᱠᱳᱰ ᱞᱟᱹᱠᱛᱤ ᱟᱵᱚᱱ ᱠᱟᱱᱟ, ᱥᱟᱱᱛᱟᱲᱤ ᱨᱟᱡᱽ ᱵᱷᱟᱥᱟ ᱞᱟᱹᱠᱛᱤ ᱟᱵᱚᱱ ᱠᱟᱱᱟ, ᱥᱠᱩᱞ ᱥᱠᱩᱞ ᱨᱮ ᱚᱞᱪᱤᱠᱤ ᱯᱟᱲᱦᱟᱜ ᱞᱟᱹᱠᱛᱤ ᱟᱵᱚᱱ ᱠᱟᱱᱟ᱾ ᱢᱮᱱᱠᱷᱟᱱ ᱚᱠᱚᱭ ᱱᱮᱛᱟ ᱥᱮ ᱯᱟᱨᱴᱤ ᱟᱵᱚ ᱞᱟᱹᱜᱤᱫ ᱱᱚᱣᱟ ᱠᱚᱠᱚ ᱠᱟᱹᱢᱤᱭᱮᱫᱼᱟ? ᱮᱱᱛᱮ ᱨᱮᱦᱚᱸ ᱜᱚ, ᱱᱩᱭ JMM ᱥᱚᱨᱠᱟᱨ ᱟᱵᱚ ᱞᱟᱹᱜᱤᱫ ᱡᱟᱦᱟᱱᱟᱜ ᱵᱟ ᱡᱟᱦᱟᱱᱟᱜ ᱟᱹᱰᱤ ᱜᱟᱱᱮ ᱠᱟᱹᱢᱤᱭᱮᱫ ᱠᱟᱱ ᱜᱮ᱾ ᱱᱩᱭ ᱜᱮ ᱱᱮᱥ ᱫᱚ ᱵᱷᱳᱴ ᱵᱚᱱ ᱮᱢᱟᱭᱟ᱾ ᱟᱢ ᱢᱟ ᱜᱚ JMM, JMM᱾ ᱟᱜᱼᱥᱟᱨ ᱪᱟᱯ, ᱟᱜᱼᱥᱟᱨ ᱪᱟᱯ᱾ ᱟᱵᱚᱣᱟᱜ, ᱟᱵᱚᱣᱟᱜ ᱢᱮᱱ ᱠᱟᱛᱮ ᱛᱤᱱᱟᱹᱜ ᱠᱚ ᱮᱲᱮᱭᱮᱫ ᱵᱚᱱᱟ, ᱚᱱᱟ ᱟᱢᱮᱢ ᱵᱟᱲᱟᱭᱟ? ᱪᱮᱫ BJP, Congress, ᱟᱭᱩᱥ ᱯᱟᱨᱴᱤ, ᱩᱱᱠᱩ ᱠᱚᱫᱚ ᱵᱟᱠᱚ ᱱᱟᱯᱟᱭ ᱛᱮ? ᱮ ᱜᱚ, ᱯᱟᱨᱴᱤ ᱫᱚ ᱡᱚᱛᱚ ᱜᱮᱠᱚ ᱴᱷᱤᱠᱟᱹᱱ ᱜᱮᱭᱟ, ᱢᱮᱱᱠᱷᱟᱱ JMM ᱠᱷᱚᱱ ᱱᱤᱭᱟᱹ ᱫᱷᱟᱣ ᱵᱮᱥ ᱦᱚᱲᱮ ᱛᱤᱸᱜᱩ ᱟᱠᱟᱱᱟ, ᱚᱱᱟᱛᱮ ᱩᱱᱤ ᱜᱮ ᱵᱷᱳᱴ ᱫᱚᱵᱚᱱ ᱮᱢᱟᱭᱟ᱾ ᱮ ᱜᱚ, ᱟᱢ ᱫᱚ ᱴᱷᱤᱠ ᱜᱮᱢ ᱢᱮᱱᱫᱟ᱾ ᱛᱚᱵᱮ ᱱᱤᱭᱟᱹ ᱫᱚᱢ ᱫᱚ ᱟᱜᱼᱥᱟᱨ ᱪᱷᱟᱯ ᱨᱮᱜᱮ ᱵᱷᱳᱴ ᱫᱚᱵᱚᱱ ᱜᱤᱰᱤᱭᱟ᱾ ᱳ ᱢᱟᱥᱮ, ᱜᱟᱞᱢᱟᱨᱟᱣ ᱜᱟᱞᱢᱟᱨᱟᱣ ᱛᱮᱜᱮ ᱩᱛᱩ ᱤᱥᱤᱱ ᱢᱟᱧ ᱦᱤᱲᱤᱧ ᱠᱮᱫᱟ᱾ ᱦᱟᱯᱳᱭ ᱛᱚᱵᱮ ᱩᱛᱩ ᱤᱥᱤᱱ ᱞᱮᱜᱮ᱾ ᱴᱷᱤᱠ ᱜᱮᱭᱟ ᱜᱚ, ᱟᱢ ᱫᱚ ᱩᱛᱩ ᱤᱥᱤᱱ ᱢᱮ, ᱤᱧ ᱰᱟᱹᱵᱽᱨᱟᱹ ᱦᱮᱡ ᱞᱮᱱ ᱜᱮ᱾ ᱦᱳᱭ ᱢᱟ ᱛᱚᱵᱮ᱾ কি রে সুরাই, কোথা থেকে? ও দাদা, ওই মুন্ডুরের দিকে গেলছিলাম। তবে সুরাই, কাকে ভোট দিছি রে? এই বছর কাকে ভোট দিছি? আর কাকে দিবি দাদা? আমাদের আছে না, ᱟᱜᱼᱥᱟᱨ ᱪᱷᱟᱯ ᱫᱤᱵᱤ᱾ ᱟᱯᱮ ᱢᱟᱹᱡᱷᱤ ᱵᱟᱝ ᱥᱩᱫᱷᱟᱹᱨᱮᱭᱟ, বোকাচোদা শালা থাকবি। ᱪᱤᱠᱟᱹᱭᱮᱱᱟ ᱫᱟᱫᱟ? ᱟᱞᱮ ᱫᱚ ᱟᱜᱼᱥᱟᱨ ᱵᱮᱜᱚᱨ ᱫᱚ ᱮᱴᱟᱜ ᱨᱮ ᱵᱷᱳᱴ ᱫᱚ ᱵᱟᱞᱮ ᱮᱢᱟ᱾ ᱮᱭᱟ, ᱟᱯᱮ ᱢᱟᱹᱡᱷᱤ ᱫᱚ ᱛᱤᱥ ᱥᱩᱫᱷᱟᱹᱨᱟᱭᱟ? ᱟᱜᱼᱥᱟᱨ ᱟᱜᱼᱥᱟᱨ ᱜᱮ ᱢᱮᱱ ᱠᱟᱱᱟ᱾ ᱮᱭᱟ, ᱟᱜᱼᱥᱟᱨ ᱟᱜᱼᱥᱟᱨ ᱢᱮᱱ ᱠᱟᱛᱮ ᱟᱯᱮ ᱛᱤᱱᱟᱹᱜ ᱮᱲᱮ ᱠᱟᱱᱟ? ᱵᱟᱝ ᱵᱩᱡᱷᱟᱹᱜ ᱠᱟᱱᱟ? ᱵᱤᱡᱮᱯᱤ ᱨᱮ ᱵᱷᱳᱴ ᱮᱢᱟ, ᱡᱚᱛᱚᱣᱟᱜ ᱦᱩᱭᱩᱜᱼᱟ᱾ ᱫᱟᱫᱟ, ᱟᱞᱮ ᱫᱚᱞᱮ ᱜᱚᱴᱟ ᱴᱷᱤᱠ ᱠᱟᱫᱟ, ᱟᱞᱮ ᱫᱚ ᱟᱜᱼᱥᱟᱨ ᱨᱮᱜᱮ ᱵᱷᱳᱴ ᱞᱮ ᱮᱢᱟ, ᱪᱮᱫᱟᱜ ᱥᱮ ᱟᱜᱼᱥᱟᱨ ᱨᱮᱜᱮ ᱢᱚᱡᱽ ᱱᱮᱛᱟᱭ ᱛᱤᱸᱜᱩ ᱟᱠᱟᱱᱟ᱾ ᱧᱮᱞ ᱢᱮ, ᱟᱜᱼᱥᱟᱨ ᱨᱮ ᱵᱷᱳᱴ ᱮᱢᱟ ᱛᱚ ᱟᱯᱮ ᱪᱮᱫ ᱦᱚᱸ ᱵᱟᱭ ᱦᱩᱭᱩᱜᱼᱟ᱾ ᱵᱤᱡᱮᱯᱤ ᱨᱮ ᱵᱷᱳᱴ ᱮᱢ ᱢᱮ, ᱟᱯᱮᱭᱟᱜ ᱡᱚᱛᱚ ᱦᱩᱭᱩᱜᱼᱟ᱾ ᱯᱚᱭᱥᱟ ᱦᱚᱸ ᱯᱟᱲᱟᱜᱼᱟ, ᱦᱟᱺᱰᱤ ᱧᱩ ᱦᱚᱸ ᱯᱟᱲᱟᱜᱼᱟ, ᱡᱚᱛᱚ ᱦᱩᱭᱩᱜᱼᱟ᱾ ᱚᱠᱚ ᱵᱟᱲᱟᱭ ᱫᱟ ᱚᱠᱚᱭ ᱱᱮᱛᱟ ᱪᱮᱫ ᱪᱚᱠᱚ ᱮᱢᱚᱜ ᱠᱟᱱ? ᱥᱟᱱᱟᱢ ᱱᱮᱛᱟ ᱠᱚ ᱮᱲᱮ ᱜᱮᱭᱟ᱾ ᱚᱱᱟ ᱜᱮᱛᱚᱭᱟ ᱥᱩᱨᱟᱹᱭ, ᱤᱧ ᱢᱮᱛᱟᱭ ᱠᱟᱱᱟ, ᱚᱠᱚᱭ ᱥᱚᱨᱠᱟᱨ ᱦᱚᱸ ᱵᱟᱭ ᱠᱟᱹᱢᱤᱭᱟ᱾ ᱱᱩᱭ ᱚᱠᱚᱭ ᱥᱚᱨᱠᱟᱨ ᱠᱟᱱᱟᱭ ᱞᱟᱹᱭ ᱢᱮᱥᱮ? ᱢᱳᱫᱤ ᱥᱚᱨᱠᱟᱨ, ᱱᱩᱭ ᱜᱮᱭ ᱠᱟᱹᱢᱤᱭᱟ᱾ ᱧᱮᱞ ᱢᱮ ᱥᱩᱨᱟᱹᱭ, ᱟᱢ ᱡᱩᱫᱤ ᱴᱟᱠᱟ ᱠᱟᱢᱟᱣ ᱥᱮ, ᱛᱚ ᱟᱢ ᱦᱚᱸ ᱮᱢ ᱜᱮ, ᱟᱨ ᱟᱯᱮ ᱟᱹᱛᱩ ᱨᱮᱱ ᱮᱢ ᱪᱚ, ᱟᱨ ᱤᱧ ᱯᱚᱭᱥᱟᱭ ᱮᱢᱟᱭᱟ, ᱛᱤᱱᱟᱹᱜ ᱯᱚᱭᱥᱟ ᱦᱟᱛᱟᱭᱟ ᱩᱱᱟᱹᱜ ᱮᱢᱟᱭᱟ᱾ ᱮᱠ ᱠᱟᱢ ᱢᱮ, ᱫᱮᱞᱟ ᱟᱢ ᱫᱮᱡᱚᱜ ᱢᱮ, ᱟᱨ ᱫᱮᱞᱟ, ᱛᱤᱱᱟᱹᱜ ᱧᱩ ᱦᱚᱪᱚᱭᱟ ᱩᱱᱟᱹᱜ ᱧᱩᱭᱟ᱾ ᱦᱳᱭ ᱛᱚᱵᱮ ᱫᱮᱞᱟ᱾ ᱟᱹᱰᱤ ᱠᱷᱚᱨᱪᱟᱭᱮᱫ ᱠᱟᱱ ᱛᱟᱞᱟᱝ ᱫᱟᱫᱟ᱾ ᱦᱳᱭ ᱵᱚᱠᱚᱧ, ᱩᱱᱤ ᱜᱚᱨᱟᱭ, ᱩᱱᱤ ᱜᱚᱨᱟᱭ, ᱵᱟᱲᱟᱭᱮᱭᱟᱢ? ᱦᱮᱸ᱾ ᱩᱱᱤ ᱡᱟᱦᱟᱸᱭ, ᱩᱱᱤ ᱱᱮᱛᱟ ᱵᱟᱲᱟ, ᱩᱱᱤ ᱜᱚᱨᱟᱭ, ᱩᱱᱤ ᱜᱮ ᱯᱚᱭᱥᱟᱭ ᱮᱢ ᱟᱠᱟᱱᱟ᱾ ᱩᱱᱤ ᱜᱮ ᱯᱚᱭᱥᱟᱭ ᱮᱢ ᱟᱠᱟᱱᱟ? ᱦᱮᱸ, ᱟᱨ ᱵᱟᱲᱟᱭ ᱵᱚᱠᱚᱧ, ᱱᱤᱭᱟᱹ ᱫᱷᱚᱢ ᱫᱚ ᱵᱤᱡᱮᱯᱤ ᱨᱮᱜᱮ ᱵᱷᱳᱴ ᱫᱚᱵᱚᱱ ᱮᱢᱟ᱾ ᱵᱤᱡᱮᱯᱤ ᱨᱮᱵᱚᱱ ᱵᱷᱳᱴᱟ᱾ ᱵᱟᱥ, ᱵᱟᱥ, ᱵᱚᱠᱚᱧ᱾ ᱮᱠᱫᱚᱢ ᱵᱤᱡᱮᱯᱤ ᱱᱮᱛᱟ ᱜᱮᱵᱚᱱ ᱵᱷᱳᱴ ᱟᱭᱟ᱾ ᱵᱟᱥ᱾ ᱮᱠᱫᱚᱢ ᱧᱩ ᱦᱩᱭᱩᱜᱼᱟ, ᱵᱟᱥ᱾ ᱥᱟᱱᱟᱢ ᱦᱩᱭᱩᱜᱼᱟ᱾ ᱵᱟᱥ᱾ ᱟᱨ ᱦᱚᱲ ᱦᱚᱸ ᱢᱮᱛᱟ ᱠᱚ ᱮᱠᱫᱚᱢ ᱱᱩᱭ ᱱᱮᱛᱟ ᱜᱮ ᱵᱷᱳᱴ ᱞᱟᱹᱜᱤᱫ ᱛᱮ᱾ ᱵᱚᱠᱚᱧ, ᱟᱛᱳ ᱨᱮ ᱦᱚᱲ ᱡᱚᱛᱚ ᱦᱚᱲ ᱢᱮᱛᱟ ᱠᱚ ᱛᱟᱞᱟᱝ ᱢᱮ᱾ ᱮᱠᱫᱚᱢ ᱵᱷᱳᱴ ᱠᱚ ᱢᱤᱫ ᱵᱷᱳᱴ ᱨᱮ 200 ᱴᱟᱠᱟ ᱠᱟᱛᱮ ᱮᱢᱚᱜ᱾ ᱟᱨ ᱱᱤᱭᱟᱹ ᱫᱚ ᱩᱱᱤ ᱵᱟᱫᱚᱞ ᱜᱚᱱᱟᱭ ᱯᱚᱭᱥᱟ ᱮᱢᱟ ᱠᱚᱣᱟ᱾ ᱡᱟᱦᱟᱸᱭ ᱠᱚ ᱵᱷᱳᱴᱟ, ᱩᱱᱠᱩ 200 ᱴᱟᱠᱟ ᱠᱚ ᱧᱟᱢᱟ᱾ ᱵᱚᱠᱚᱧ, ᱦᱩᱭ ᱵᱟᱲᱟᱭᱮᱱᱟ᱾ ᱫᱮᱞᱟᱝ ᱛᱚᱵᱮ, ᱪᱚᱞᱚ᱾ ᱡᱚᱢᱟᱵᱚᱱ, ᱧᱩᱭᱟᱵᱚᱱ, ᱠᱟᱛᱮ ᱵᱚᱱ ᱛᱟᱦᱮᱱᱟ᱾ ᱵᱤᱡᱮᱯᱤ ᱨᱮᱜᱮ ᱵᱚᱱ ᱢᱟ ᱥᱮ ᱢᱟ, ᱢᱟ ᱧᱮᱞᱮ ᱢᱮ ᱱᱩᱭ ᱦᱮᱨᱮᱞ, ᱚᱠᱟ ᱨᱮᱪᱚ ᱦᱟᱺᱰᱤ ᱧᱩ ᱜᱚᱫ ᱠᱮᱫᱟ ᱟᱨ ᱪᱮᱫ ᱵᱮᱡᱮ ᱵᱮᱡᱮ ᱫᱚᱢ ᱨᱚᱲ ᱮᱫᱟ? ᱮᱜᱳ, ᱵᱮᱡᱮ ᱫᱚ ᱵᱮᱡᱮ ᱵᱮᱡᱮ ᱫᱚ ᱵᱟᱝ, ᱵᱤᱡᱮᱯᱤ ᱱᱮᱛᱟ, ᱢᱟᱱᱮ ᱢᱳᱫᱤ, ᱢᱳᱫᱤ᱾ ᱪᱮᱫ ᱢᱳᱫᱤ, ᱢᱳᱫᱤ ᱫᱚ? ᱢᱳᱫᱤ ᱫᱚ ᱪᱤᱠᱟᱹᱭᱮᱱ ᱛᱮ? ᱚ, ᱪᱤᱠᱟ ᱜᱮ ᱵᱟᱭ ᱪᱤᱠᱟ ᱠᱟᱱᱟ ᱢᱳᱫᱤ ᱫᱚ᱾ ᱱᱮᱥ ᱫᱚ ᱵᱷᱳᱴ ᱢᱳᱫᱤ ᱜᱮᱵᱚᱱ ᱮᱢᱟᱭᱟ᱾ ᱢᱳᱫᱤ ᱜᱮ ᱵᱷᱳᱴ ᱵᱚᱱ ᱮᱢᱟᱭᱟ? ᱚᱠᱚᱭ ᱧᱩ ᱦᱚᱪᱚ ᱠᱮᱫ ᱢᱮ ᱩᱱᱟᱹᱜ? ᱩᱱᱟᱹᱜ ᱫᱚ ᱪᱮᱫ ᱮᱢ ᱠᱟᱛᱷᱟ ᱟᱠᱟᱫ? ᱟᱢ ᱢᱟ ᱠᱷᱟᱹᱞᱤ ᱟᱸᱥᱟᱨ ᱟᱨ ᱟᱸᱥᱟᱨ᱾ ᱵᱤᱡᱮᱯᱤ ᱥᱮᱫ ᱮᱢ ᱵᱷᱳᱴᱟ ᱥᱮ, ᱟᱹᱰᱤ ᱜᱟᱱ ᱯᱚᱭᱥᱟ ᱠᱚ ᱮᱢᱚᱜ ᱠᱟᱱᱟ ᱟᱨ ᱧᱩ ᱡᱚᱢ ᱦᱚᱸ ᱟᱭᱢᱟ ᱠᱚ ᱮᱢᱚᱜ ᱠᱟᱱᱟ᱾ ᱟᱨ ᱟᱵᱚᱣᱟᱜ ᱞᱟᱦᱟᱱᱛᱤ ᱫᱚ ᱪᱤᱠᱟ ᱠᱟᱛᱮ ᱦᱩᱭᱩᱜᱼᱟ? ᱞᱟᱦᱟᱱᱛᱤ ᱫᱚ ᱛᱤᱥ ᱪᱚ ᱦᱩᱭᱩᱜ᱾ ᱱᱤᱛᱚᱜ ᱵᱷᱳᱴ ᱯᱤᱪᱷᱤ 200 ᱴᱟᱠᱟ ᱠᱚ ᱮᱢᱚᱜ ᱠᱟᱱᱟ ᱵᱤᱡᱮᱯᱤ ᱨᱮᱱ ᱱᱮᱛᱟ᱾ ᱟᱢᱟᱜ ᱤᱧᱟᱹᱜ ᱵᱟᱱᱟ ᱦᱚᱲᱟᱜ ᱛᱮ 400 ᱦᱟᱛᱟᱣ ᱠᱟᱫᱟ᱾ ᱟᱨ ᱟᱛᱳ ᱨᱮᱱ ᱦᱚᱸ 200 ᱴᱟᱠᱟ ᱠᱟᱛᱮ ᱦᱟᱹᱴᱤᱧ ᱦᱚᱴᱚ ᱟᱠᱟᱫ ᱠᱚᱣᱟ᱾ ᱤᱧ ᱫᱚ ᱡᱟᱦᱟᱸ ᱛᱤᱱᱟᱹᱜ ᱯᱚᱭᱥᱟ ᱠᱚ ᱮᱢᱟᱹᱧ, ᱩᱯᱟᱹᱞ ᱵᱟᱦᱟ ᱪᱷᱟᱯ ᱨᱮᱫᱚ ᱵᱟᱹᱧ ᱵᱷᱳᱴᱟ᱾ ᱟᱢ ᱜᱮ ᱵᱷᱳᱴ ᱢᱮ ᱩᱯᱟᱹᱞ ᱵᱟᱦᱟ ᱪᱷᱟᱯ ᱨᱮᱫᱚ᱾ ᱴᱷᱤᱠ ᱜᱮᱭᱟ, ᱟᱢ ᱵᱟᱢ ᱵᱷᱳᱴᱟ, ᱟᱞᱚᱢ ᱵᱷᱳᱴᱟ᱾ ᱤᱧ ᱫᱚᱧ ᱵᱷᱳᱴ ᱜᱮᱭᱟ ᱩᱯᱟᱹᱞ ᱵᱟᱦᱟ ᱨᱮ, ᱪᱮᱫᱟᱜ ᱥᱮ ᱤᱧ ᱯᱚᱭᱥᱟᱧ ᱦᱟᱛᱟᱣ ᱠᱟᱫᱟ᱾ ᱤᱧ ᱡᱩᱫᱤ ᱩᱯᱟᱹᱞ ᱵᱟᱦᱟ ᱨᱮ ᱵᱟᱹᱧ ᱵᱷᱳᱴᱟ, ᱛᱚ ᱤᱧ ᱠᱚ ᱥᱟᱵᱮᱧᱟ ᱟᱨ ᱠᱚ ᱫᱟᱞᱮᱧᱟ᱾ ᱟᱢ ᱫᱚ ᱚᱱᱛᱮ ᱵᱷᱳᱴ ᱢᱮ ᱟᱨ ᱤᱧ ᱫᱚ ᱱᱚᱛᱮᱧ ᱵᱷᱳᱴᱟ᱾ ᱴᱷᱤᱠ ᱜᱮᱭᱟ, ᱟᱢ ᱫᱚ ᱡᱟᱦᱟᱸ ᱨᱮᱜᱮ ᱵᱷᱳᱴ ᱢᱮ᱾ ᱦᱚᱞᱟ ᱫᱤᱫᱤᱢᱩᱱᱤ ᱯᱟᱹᱨᱪᱤ ᱫᱚᱦᱚ ᱦᱚᱴᱚ ᱠᱟᱫᱟ, ᱚᱱᱟ ᱦᱚᱸ ᱤᱫᱤ ᱛᱚᱨᱟᱭ ᱛᱟᱢ᱾ ᱦᱟᱱᱮ ᱛᱟᱢ ᱯᱟᱹᱨᱪᱤ, ᱟᱨ ᱡᱟᱦᱟᱸ ᱨᱮᱜᱮᱢ ᱵᱷᱳᱴ᱾ ᱢᱩᱠᱷᱤᱭᱟᱹᱢ ᱵᱟᱢ ᱵᱷᱳᱴ ᱠᱷᱟᱡ ᱟᱞᱚᱢ ᱵᱷᱳᱴᱟ᱾ ᱤᱧ ᱵᱷᱳᱴᱟ ᱩᱯᱟᱹᱞ ᱵᱟᱦᱟ ᱨᱮᱜᱮ᱾ ᱢᱳᱫᱤ, ᱢᱳᱫᱤ, ᱡᱚᱭ ᱥᱨᱤ ᱨᱟᱢ᱾ ᱡᱚᱭ ᱥᱨᱤ ᱨᱟᱢ᱾ ᱮ ᱜᱚ, ᱪᱮᱫ ᱮᱢ ᱵᱷᱟᱹᱵᱤᱛᱚᱜ ᱠᱟᱱᱟ? ᱫᱩᱲᱩᱵ ᱛᱷᱤᱨ ᱮᱱᱮᱢ? ᱵᱟᱢ ᱵᱟᱲᱟᱭᱟ ᱜᱚ, ᱱᱤᱭᱟᱹ ᱫᱷᱟᱣ ᱩᱯᱟᱹᱞ ᱵᱟᱦᱟ ᱪᱷᱟᱯᱮ ᱡᱤᱛᱟᱹᱣ ᱮᱱᱟ᱾ ᱦᱮᱸ ᱜᱚ, ᱵᱟᱲᱟᱭ ᱜᱤᱭᱟᱹᱧ᱾ ᱟᱫᱚ ᱪᱤᱠᱟᱭᱱᱟ? ᱩᱱᱤᱜᱮ ᱦᱚᱲ ᱠᱚ ᱵᱷᱳᱴ ᱟᱫᱮᱭᱟ᱾ ᱮ ᱜᱚ, ᱟᱜᱼᱥᱟᱨ ᱪᱷᱟᱯ ᱠᱷᱚᱱ ᱢᱚᱡᱽ ᱦᱚᱲᱮ ᱛᱤᱸᱜᱩ ᱞᱮᱱᱟ, ᱩᱱᱤ ᱦᱟᱨᱟᱣ ᱮᱱᱟ᱾ ᱛᱤᱱᱟᱹᱜ ᱵᱷᱟᱵᱽᱱᱟ ᱨᱮᱱᱟᱜ ᱠᱟᱛᱷᱟ᱾ ᱟᱫᱚᱢ ᱪᱤᱠᱟᱹᱭᱟ ᱜᱚ? ᱟᱵᱚ ᱢᱚᱛᱚ ᱫᱚ ᱪᱮᱫ ᱵᱚᱱ ᱪᱤᱠᱟᱹ ᱫᱟᱲᱮᱭᱟᱜᱼᱟ? ᱵᱟᱹᱲᱛᱤ ᱦᱚᱲ ᱢᱟ ᱩᱯᱟᱹᱞ ᱵᱟᱦᱟ ᱥᱮᱫ ᱠᱚ ᱵᱷᱳᱴ ᱠᱮᱫᱟ᱾ ᱟᱢ ᱦᱚᱸᱛᱚ ᱩᱵᱚᱞ ᱵᱟ ᱥᱮᱫ ᱜᱮᱢ ᱵᱷᱳᱴ ᱠᱮᱫᱟ, ᱟᱨ ᱟᱛᱳ ᱨᱮᱱ ᱦᱚᱲ ᱦᱚᱸ ᱛᱤᱱᱟᱹᱜ ᱦᱚᱲ ᱪᱚᱢ ᱵᱷᱳᱴ ᱦᱚᱪᱚ ᱠᱮᱫ ᱠᱚᱣᱟ ᱯᱚᱭᱥᱟ ᱦᱟᱛᱟᱣ ᱠᱟᱛᱮ᱾ ᱟᱫᱚ ᱪᱤᱠᱟᱹᱛᱮ ᱵᱟᱭ ᱡᱤᱛᱟᱹᱜᱼᱟ ᱵᱤᱡᱮᱯᱤ? ᱮᱜᱳ, ᱤᱧᱟᱹᱜ ᱵᱷᱳᱴ ᱢᱟ ᱢᱤᱫᱴᱮᱱ ᱵᱷᱳᱴ, ᱟᱨ ᱟᱛᱳ ᱨᱮᱱ ᱵᱟᱨ ᱯᱮ ᱦᱚᱲ ᱜᱮᱛᱚᱧ ᱵᱷᱳᱴ ᱦᱚᱪᱚ ᱟᱠᱟᱫ ᱠᱚᱣᱟ, ᱟᱨ ᱟᱯᱮ ᱵᱟᱫ ᱵᱟᱹᱠᱤ ᱢᱟ ᱟᱜᱼᱥᱟᱨ ᱥᱮᱫ ᱯᱮ ᱵᱷᱳᱴ ᱠᱮᱫ᱾ ᱮᱜᱳ, ᱢᱤᱫᱴᱮᱱ ᱢᱤᱫᱴᱮᱱ ᱵᱷᱳᱴ ᱛᱮᱜᱮ ᱟᱹᱰᱤ ᱜᱟᱱ ᱵᱷᱳᱴ ᱦᱩᱭᱩᱜᱼᱟ᱾ ᱟᱯᱮ ᱱᱚᱣᱟ ᱟᱛᱳ ᱨᱮ ᱛᱤᱱᱟᱹᱜ ᱦᱚᱲ ᱪᱚᱯᱮ ᱵᱷᱳᱴ ᱠᱮᱫᱟ, ᱟᱨᱦᱚᱸ ᱮᱴᱟᱜ ᱟᱛᱳ ᱨᱮᱱ ᱛᱤᱱᱟᱹᱜ ᱦᱚᱲ ᱪᱚᱠᱚ ᱵᱷᱳᱴ ᱠᱮᱫᱟ᱾ ᱚᱱᱠᱟ ᱚᱱᱠᱟ ᱛᱮᱜᱮ ᱟᱭᱢᱟ ᱜᱟᱱ ᱵᱷᱳᱴ ᱦᱩᱭ ᱡᱟᱨᱣᱟᱭᱮᱱᱟ᱾ ᱚᱱᱟ ᱛᱮᱜᱮ ᱛᱚ ᱟᱜᱼᱥᱟᱨᱟᱜ ᱵᱷᱳᱴ ᱫᱚ ᱠᱚᱢ ᱱᱟ, ᱟᱨ ᱵᱤᱡᱮᱯᱤ ᱩᱯᱚᱞ ᱵᱟᱦᱟ ᱯᱟᱨᱴᱤ ᱡᱤᱛᱟᱹᱣ ᱮᱱᱟ᱾ ᱟᱢ ᱫᱚ ᱜᱚ ᱴᱷᱤᱠ ᱠᱟᱛᱷᱟ ᱜᱮᱢ ᱢᱮᱱᱮᱫ ᱠᱟᱱᱟ᱾ ᱢᱤᱫᱴᱮᱡ ᱢᱤᱫᱴᱮᱡ ᱵᱷᱳᱴ ᱛᱮᱜᱮ ᱟᱹᱰᱤ ᱜᱟᱱ ᱵᱷᱳᱴ ᱦᱟᱱᱛᱮ ᱱᱟᱛᱮᱜ ᱠᱟᱱᱟ᱾ ᱚᱱᱟ ᱛᱮᱜᱮ ᱢᱚᱡᱽ ᱦᱚᱲ ᱫᱚᱠᱚ ᱦᱟᱨᱟᱜ ᱠᱟᱱᱟ ᱟᱨ ᱵᱟᱹᱲᱤᱡ ᱦᱚᱲ ᱫᱚᱠᱚ ᱡᱤᱛᱟᱹᱜ ᱠᱟᱱᱟ᱾ ᱟᱢ ᱢᱟ ᱜᱚ ᱞᱟᱦᱟ ᱠᱷᱚᱱ ᱜᱤᱧ ᱢᱟᱱᱟᱭᱮᱫ ᱢᱮ ᱛᱟᱦᱮᱸᱫ, ᱤᱧᱟᱹᱜ ᱢᱟᱱᱟ ᱠᱟᱛᱷᱟ ᱜᱮ ᱵᱟᱢ ᱟᱸᱡᱚᱢᱮᱫ ᱛᱟᱦᱮᱱᱟ᱾ ᱟᱨ ᱟᱢ ᱞᱮᱠᱟ ᱫᱤᱥᱚᱢ ᱨᱮᱱ ᱟᱹᱰᱤ ᱜᱟᱱ ᱦᱚᱲ ᱦᱟᱺᱰᱤ ᱯᱟᱹᱨᱣᱟᱹ ᱟᱨ ᱯᱚᱭᱥᱟ ᱴᱟᱠᱟ ᱛᱮᱠᱚ ᱵᱷᱩᱞᱟᱹᱜ ᱠᱟᱱᱟ᱾ ᱥᱟᱹᱨᱤ ᱜᱮ ᱜᱚ, ᱤᱧ ᱫᱚ ᱟᱹᱰᱤ ᱢᱟᱨᱟᱝ ᱤᱧ ᱵᱷᱩᱞ ᱠᱮᱫᱟ᱾ ᱱᱚᱝᱠᱟ ᱦᱟᱺᱰᱤ ᱯᱟᱹᱣᱨᱟᱹ ᱟᱨ ᱯᱚᱭᱥᱟ ᱴᱟᱠᱟ ᱛᱮᱫᱚ ᱵᱷᱳᱴ ᱮᱢ ᱵᱟᱝ ᱞᱟᱹᱠᱛᱤ ᱠᱟᱱᱟ᱾ ᱟᱵᱚ ᱵᱷᱳᱴ ᱨᱮᱱᱟᱜ ᱢᱚᱦᱚᱛ ᱵᱟᱵᱚᱱ ᱵᱟᱲᱟᱭ ᱠᱟᱱᱛᱮ, ᱵᱟᱝ ᱫᱚ ᱥᱟᱱᱛᱟᱲᱤ ᱨᱟᱡᱽ ᱵᱷᱟᱥᱟ ᱵᱚᱱ ᱧᱟᱢ ᱮᱫᱟ, ᱵᱟᱝ ᱫᱚ ᱫᱷᱚᱨᱚᱢ ᱠᱳᱰ ᱵᱚᱱ ᱧᱟᱢ ᱮᱫᱟ, ᱟᱨ ᱵᱟᱝ ᱫᱚ ᱚᱞ ᱪᱤᱠᱤ ᱛᱮ ᱥᱟᱱᱛᱟᱲᱤ ᱯᱟᱲᱦᱟᱣ ᱜᱮ ᱞᱟᱹᱜᱩᱜ ᱠᱟᱱᱟ᱾ ᱟᱨ ᱱᱚᱛᱮ SPT act ᱦᱚᱸᱠᱚ ᱪᱟᱵᱟᱭᱮᱫ ᱠᱟᱱ ᱛᱟᱵᱚᱱᱟ, ᱟᱨ CNT act ᱦᱚᱸᱠᱚ ᱪᱟᱵᱟᱭᱮᱫ ᱠᱟᱱ ᱛᱟᱵᱚᱱᱟ, ᱟᱨ SC ST reservation ᱦᱚᱸᱠᱚ ᱪᱟᱵᱟᱭᱮᱫ ᱠᱟᱱ ᱛᱟᱵᱚᱱᱟ᱾ ᱟᱨ ᱟᱯᱮ ᱫᱤᱥᱚᱢ ᱦᱚᱲ ᱴᱷᱮᱱ ᱤᱧ ᱱᱮᱦᱚᱨᱚᱜ ᱠᱟᱱᱟ ᱡᱮ ᱦᱟᱺᱰᱤ ᱯᱟᱹᱨᱣᱟᱹ ᱟᱨ ᱴᱟᱠᱟ ᱯᱚᱭᱥᱟ ᱛᱮ ᱵᱷᱳᱴ ᱫᱚ ᱵᱟᱵᱚᱱ ᱦᱟᱱᱛᱮ ᱱᱟᱛᱮ ᱢᱟ᱾ ᱟᱨ ᱵᱟᱝᱠᱷᱟᱱ ᱦᱤᱡᱩᱜ ᱠᱟᱱ ᱫᱤᱱ ᱨᱮ ᱟᱵᱚ ᱟᱹᱫᱤᱵᱟᱹᱥᱤ ᱥᱚᱢᱟᱡᱽ ᱟᱹᱰᱤ ᱦᱟᱞᱮ ᱰᱟᱞᱮ ᱨᱮ ᱧᱩᱨᱩ ᱫᱟᱲᱮᱭᱟᱜᱼᱟ᱾